ᱱᱚᱣᱟ ᱫᱚ ᱦᱩᱭᱩᱜ ᱠᱟᱱᱟ ᱦᱟᱴᱟᱬ ᱪᱟ, ᱦᱮᱸ ᱥᱮ? ᱱᱚᱣᱟ ᱫᱚ ᱦᱩᱭᱩᱜ ᱠᱟᱱᱟ ᱦᱟᱴᱟᱬᱦᱟ, ᱚᱱᱟ ᱦᱩᱭᱩᱜ ᱠᱟᱱᱟ ᱦᱟᱴᱟᱬ ᱪᱟ, ᱦᱟᱴᱟᱬᱦᱟ, ᱦᱮᱸ ᱥᱮ? ᱚᱱᱟ ᱫᱚ ᱦᱩᱭᱩᱜ ᱠᱟᱱᱟ ᱦᱟᱲᱟ, ᱟᱨ ᱱᱚᱣᱟ ᱫᱚ ᱦᱩᱭᱩᱜ ᱠᱟᱱᱟ ᱦᱟᱴᱟᱬᱥᱟ, ᱦᱟᱴᱟᱬᱥᱟ᱾ ᱫᱷᱮᱭᱟᱱ ᱛᱮᱵᱚᱱ ᱧᱮᱞᱟ, ᱦᱟᱴᱟᱬ ᱪᱟ, ᱦᱟᱴᱟᱬᱦᱟ, ᱦᱟᱲᱟ, ᱦᱟᱴᱟᱬᱥᱟ᱾ ᱦᱟᱴᱟᱬᱥᱟ ᱫᱚ ᱦᱩᱭᱩᱜ ᱠᱟᱱᱟ, ᱦᱟᱴᱟᱬᱥᱟ ᱨᱮᱜᱮ ᱵᱚᱱ ᱢᱮᱱ ᱮᱫᱟ᱾ ᱟᱫᱚ ᱢᱮᱱᱠᱷᱟᱱ ᱤᱧ ᱵᱟᱹᱧ ᱢᱮᱱ ᱠᱮᱫᱟ ᱱᱚᱣᱟ ᱫᱚ ᱪᱮᱫ ᱞᱮᱠᱟ ᱵᱚ ᱩᱰᱩᱠᱟ᱾ ᱟᱫᱚ ᱚᱱᱮ ᱚᱱᱟᱜᱮ, ᱱᱚᱜᱼᱚ ᱱᱚᱣᱟ ᱡᱩᱫᱤ ᱵᱚ ᱴᱷᱤᱠᱟᱹ ᱠᱮᱫᱟ, ᱱᱚᱣᱟ ᱫᱚ ᱦᱟᱴᱟᱬ ᱪᱟ, ᱱᱚᱣᱟ ᱦᱟᱴᱟᱬᱦᱟ, ᱦᱟᱴᱟᱬ ᱪᱟ, ᱦᱟᱲᱟ, ᱦᱟᱴᱟᱬᱥᱟ, ᱱᱚᱣᱟ ᱠᱚ ᱪᱮᱫ ᱞᱮᱠᱷᱟᱱ ᱠᱷᱟᱱ ᱜᱮ ᱱᱚᱣᱟ ᱫᱚ ᱱᱟᱯᱟᱭ ᱛᱮ ᱜᱟᱱᱚᱜᱼᱟ᱾ ᱮᱱᱠᱷᱟᱱ ᱟᱨᱦᱚᱸ ᱠᱟᱱᱦᱮᱲ ᱛᱮ ᱪᱮᱫ ᱠᱟᱛᱷᱟ ᱠᱟᱱᱟ, ᱱᱚᱣᱟ ᱟᱵᱚ ᱯᱷᱚᱨᱢᱩᱞᱟ ᱡᱟᱦᱟᱸ ᱤᱭᱩᱡᱚᱜᱼᱟ, ᱱᱚᱣᱟ ᱫᱚ ᱱᱤᱦᱟᱹᱛ ᱩᱭᱦᱟᱹᱨ ᱫᱚᱨᱠᱟᱨᱚᱜ ᱠᱟᱱᱟ, ᱦᱮᱸ ᱥᱮ? ᱟᱫᱚ ᱪᱮᱫ ᱠᱟᱱᱟ ᱚᱱᱟᱜᱮ, ᱦᱟᱴᱟᱬ ᱪᱟ ᱵᱟᱨᱟᱵᱟᱨᱤ, ᱱᱚᱜᱼᱚ ᱱᱚᱣᱟ ᱡᱟᱦᱟᱸ ᱵᱚ ᱩᱰᱩᱠᱟ ᱥᱮ, ᱱᱚᱣᱟ ᱢᱟ ᱦᱟᱴᱟᱬ ᱪᱟ ᱠᱟᱱᱟ, ᱱᱚᱣᱟ ᱩᱰᱩᱠᱟ ᱵᱚ ᱪᱮᱫ, ᱮᱱᱠᱷᱟᱱ ᱱᱚᱣᱟ ᱯᱷᱚᱨᱢᱩᱞᱟ ᱦᱩᱭᱩᱜ ᱠᱟᱱᱟ, ᱚᱱᱟᱜᱮ ᱚᱱᱟᱜᱤᱧ ᱚᱞ ᱮᱫᱟ᱾ ᱦᱟᱴᱟᱬ ᱪᱟ ᱵᱟᱨᱟᱵᱟᱨᱤ ᱦᱟᱴᱟᱬᱦᱟ, ᱱᱚᱣᱟ ᱚᱞᱚᱜ ᱠᱟᱱᱟ᱾ ᱟᱹᱰᱤ ᱡᱷᱟᱹᱞᱚᱜᱼᱟ ᱯᱟᱞᱮᱱ ᱦᱟᱸᱜ ᱱᱚᱣᱟ ᱚᱞᱴᱟᱜ, ᱥᱚᱨᱴ ᱛᱮᱦᱚᱸ ᱧᱮᱞᱮ᱾ ᱦᱟᱴᱟᱬᱦᱟ ᱜᱟᱵᱟᱱ, ᱱᱩᱭ ᱛᱟᱨ ᱱᱚᱣᱟ ᱫᱚ ᱪᱮᱫ ᱠᱟᱱᱟ? ᱦᱟᱲᱟ ᱠᱟᱱᱟ᱾ ᱱᱚᱣᱟ ᱦᱟᱲᱟ ᱜᱮ ᱱᱚᱰᱮ ᱫᱚᱵᱚ ᱚᱞ ᱠᱮᱫᱟ᱾ ᱤᱱᱟᱹ ᱠᱟᱛᱮ ᱱᱚᱜᱼᱚᱭ ᱡᱟᱦᱟᱸ ᱦᱟᱴᱟᱬ ᱥᱟᱨᱮᱡ ᱵᱟᱹᱱᱩᱜ ᱠᱟᱫᱟ, ᱚᱱᱟ ᱫᱚ ᱱᱚᱰᱮ ᱥᱮᱞᱮᱫᱟ᱾ ᱮᱱᱠᱷᱟᱱ ᱫᱚ ᱥᱟ, ᱦᱟᱱᱛᱮ ᱱᱟᱜ ᱵᱟᱝ ᱧᱮᱞᱚᱜᱼᱟ, ᱱᱚᱣᱟ ᱛᱮ ᱥᱟ, ᱢᱟᱱᱮ ᱥᱟ ᱢᱟᱱᱮ ᱦᱟᱴᱟᱬ ᱥᱟ, ᱱᱚᱜᱼᱚ ᱱᱚᱣᱟᱴᱟᱜ ᱦᱩᱭᱩᱜ ᱛᱟᱵᱚᱱᱟ ᱱᱚᱰᱮ᱾ ᱴᱷᱤᱠᱟᱹᱭᱮᱱᱟ?